ᱦᱟᱭ ᱜᱟᱭᱥ, ᱟᱞᱮ ᱫᱟᱠᱟ ᱨᱮᱸᱜᱮᱡ ᱛᱮ ᱯᱩᱨᱟᱹ ᱞᱮ ᱛᱷᱟᱠᱟᱣ ᱠᱟᱱᱟ ᱟᱨ ᱱᱚᱰᱮ ᱞᱮ ᱦᱮᱡ ᱮᱱᱟ ᱟᱨ ᱱᱚᱰᱮ ᱰᱟᱦᱟᱨ ᱟᱹᱰᱤ ᱰᱮ ᱟᱨ ᱜᱟᱹᱰᱤ ᱵᱚᱞᱮ ᱯᱟᱨᱚᱢ ᱡᱟᱹᱨᱩᱲ ᱞᱮ ᱠᱟᱱᱟ᱾ ᱟᱫᱚ ᱪᱮᱫ ᱦᱩᱭᱩᱜ ᱠᱟᱱᱟ, ᱧᱮᱞᱚᱜ ᱠᱟᱱᱟ ᱜᱟᱹᱰᱤ ᱯᱟᱨᱚᱢᱚᱜ ᱠᱟᱱ ᱛᱟᱞᱮᱭᱟ ᱥᱮ ᱵᱟᱝ ᱯᱟᱨᱚᱢᱚᱜ ᱠᱟᱱ ᱛᱟᱞᱮᱭᱟ᱾ ᱟᱞᱮᱭᱟᱜ ᱜᱟᱹᱰᱤ ᱫᱚ ᱟᱨᱦᱚᱸ ᱞᱟᱹᱴᱩ ᱜᱮᱭᱟ ᱦᱟᱱᱟᱴᱟᱜ ᱜᱟᱹᱰᱤ ᱠᱷᱚᱡ, ᱟᱫᱚ ᱦᱟᱱᱟᱴᱟᱜ ᱜᱟᱹᱰᱤ ᱯᱟᱨᱚᱢ ᱠᱚ ᱠᱳᱥᱤᱥ᱾ ᱫᱟᱠᱟ ᱨᱮᱸᱜᱮᱡ ᱞᱤᱧ ᱠᱟᱱᱟ᱾ এখানে বলে ঘর জামাই মানুহ বেছি লাগে এখানে। এই পানী ᱜᱟᱹᱫᱤᱡ ᱠᱚ, ᱤᱭᱟᱹ ᱠᱚ, ᱜᱟᱹᱫᱤᱡ ᱠᱚ, ᱠᱮᱢᱮᱨᱟ ᱠᱚ᱾ ᱟᱦᱟᱭ, ᱟᱦᱟᱭ᱾ ᱦᱮ ᱜᱟᱭᱥ, ᱟᱞᱮ ᱫᱚ ᱱᱤᱛᱚᱜ ᱟᱞᱮᱭᱟᱜ ᱴᱚᱱ ᱯᱩᱨᱤ ᱛᱤᱭᱳᱜ ᱠᱟᱱᱟ᱾ ᱟᱞᱮ ᱫᱚ ᱰᱩᱠᱩ ᱪᱩᱠᱩ, ᱰᱩᱠᱩ ᱪᱩᱠᱩ ᱨᱮᱸᱜᱮᱡ ᱛᱮ ᱟᱨ ᱚᱸᱰᱮ ᱯᱩᱞ ᱨᱮ ᱯᱟᱨᱚᱢ ᱞᱟᱜᱟᱣ ᱞᱮ ᱠᱟᱱᱟ᱾ ᱧᱮᱞᱚᱜᱼᱟ ᱪᱮᱫ ᱦᱩᱭᱩᱜ ᱠᱟᱱ ᱛᱟᱞᱮᱭᱟ᱾ উঠাও তো দোকানটা অল্প। লকডাউন হয়েছে জানো না? জানো না, এখন ইনডাইরেক্টলি। বাপরে। তলত লাগিব চাবি, তলত লাগিব। যাব, যাব, চিধা যাব, চিধা যাব। ᱫᱟᱠᱟ, ᱫᱟᱠᱟ, ᱫᱟᱠᱟ᱾ ᱫᱟᱠᱟ, ᱫᱟᱠᱟ᱾ ᱫᱟᱠᱟ, ᱫᱟᱠᱟ ᱪᱟᱭ, ᱫᱟᱠᱟ᱾ বোকাচোদ, থাকো মালা। হ্যাঁ, বোকাচোদ থাকো মালা। ওই, এইটো চাইড, চাইড কৰি দিছো, এইটো ব্ৰেক নহ'ব, লোড আছে না। এই গো, আরো মোর পেন ফাটা আছে গো। ইমার্জেন্সি ব্রেক হচ্ছে। লাগবে না জুম। প্রমোদ বড়োটা কেন এরকম রাস্তা বানাইছে? প্রমোদ বড়োটা কেন এরকম রাস্তা বানাইছে? নতুন সরকার। ᱟᱹᱰᱤ ᱮᱱᱡᱚᱭ ᱵᱟᱝ? ᱮᱠᱫᱚᱢ᱾ ᱫᱟᱠᱟ ᱨᱮᱸᱜᱮᱡ ᱮᱱᱡᱚᱭ᱾ ᱫᱟᱠᱟ ᱨᱮᱸᱜᱮᱡ? ᱫᱟᱠᱟ ᱨᱮᱸᱜᱮᱡ ᱢᱟ ᱫᱟᱠᱟ ᱨᱮᱸᱜᱮᱡ᱾ ᱟᱸᱡᱚᱢ? ᱰᱟᱦᱟᱨ ᱜᱮ ᱵᱟᱹᱱᱩᱜᱼᱟ᱾ ᱰᱟᱦᱟᱨ ᱢᱚᱡᱽ ᱧᱚᱜ ᱜᱮᱭᱟ ᱱᱤᱭᱟᱹ ᱡᱟᱭᱜᱟ ᱫᱚ᱾ ᱦᱟᱭ ᱥᱮ᱾ ᱫᱟᱠᱟ ᱨᱮᱸᱜᱮᱡ᱾ ᱣᱟᱣ, ᱣᱟᱣ᱾ ᱤᱧ ᱦᱚᱸ ᱧᱮᱞ ᱧᱮᱞ ᱱᱮᱛᱟᱨ ᱫᱚ ᱫᱤᱥᱟᱹᱭᱮᱫ ᱫᱤᱧᱟ᱾ ᱳᱦᱳ᱾ ᱦᱮᱸ, ᱫᱤᱥᱟᱹᱭᱮᱫ ᱫᱤᱧᱟ᱾ ᱚᱠᱚᱭ ᱵᱟᱹᱧ ᱠᱩᱞᱤ ᱠᱮᱫᱟ, ᱩᱱᱤ ᱥᱮᱫ ᱤᱧ ᱠᱩᱞᱤ ᱠᱮᱫᱮᱭᱟ᱾ ᱵᱟᱭᱤᱠ ᱨᱮ ᱟᱞᱮ ᱥᱮᱫ ᱨᱮ ᱩᱱᱤ ᱢᱮᱱ ᱠᱷᱟᱡ᱾ ᱴᱤ ᱜᱷᱟᱹᱲᱤᱡ ᱵᱟᱫ ᱨᱮ᱾ ᱩᱱᱠᱩ ᱠᱚ ᱧᱮᱞᱮᱫ ᱠᱚᱣᱟ ᱯᱮ, ᱫᱟᱠᱟ ᱠᱚ ᱡᱚᱢ ᱮᱫᱟ᱾ ᱡᱚᱢ ᱞᱟᱹᱜᱤᱫ ᱯᱮ ᱫᱟᱠᱟ? ᱫᱟᱠᱟ? एक बार अपना अपना खाना उठाओ तो। मेरा नहीं आया तो क्या उठाऊं? ये सब तो उठा सकते हो ना। तुमने खाना बोला, मैं नीचे क्यों उठाऊं? उठाओ ना। नहीं, तुमने नीचे नहीं बोला। अरे, ये कोई बात हुआ? खाना बोला है। ᱢᱤᱫ ᱫᱚ ᱚᱱᱠᱟ ᱜᱮ᱾ ᱢᱤᱫᱴᱮᱡ ᱫᱚᱠᱟᱱᱫᱟᱨ ᱤᱧ ᱴᱷᱮᱡ ᱦᱮᱡ ᱠᱟᱛᱮ ᱚᱱᱟ ᱤᱭᱟᱹᱭ ᱟᱹᱠᱷᱨᱤᱧ ᱮᱫᱟ᱾ ᱱᱳᱠᱤᱭᱟ ᱦᱮᱰᱯᱷᱳᱱ, ᱟᱫᱚ ᱱᱳᱠᱤᱭᱟ ᱦᱮᱰᱯᱷᱳᱱ ᱫᱚ ᱚᱱᱟ ᱨᱮᱫᱚ ᱚᱞ ᱢᱮᱱᱟᱜᱼᱟ, ᱰᱩᱯᱞᱤᱠᱮᱴ ᱠᱟᱱᱟ ᱛᱚ᱾ ᱚᱸᱰᱮ ᱠᱚ ᱚᱞ ᱠᱟᱫᱟ NOKAI᱾ ᱟᱫᱚ ᱤᱧ ᱠᱚᱭ ᱠᱮᱫᱮᱭᱟ, ᱮᱠᱟᱭ ᱫᱟᱢ ᱠᱟᱣᱫᱤᱧᱟ 200 ᱴᱟᱠᱟ᱾ ᱟᱫᱚ ᱪᱮᱫ ᱢᱤᱫᱴᱟᱝ ᱱᱳᱠᱤᱭᱟ, ᱚᱨᱤᱡᱤᱱᱟᱞ ᱱᱳᱠᱤᱭᱟ᱾ ᱫᱩᱲᱩᱵ ᱠᱟᱱᱟᱞᱮ ᱜᱟᱭᱤᱥ, ᱫᱟᱠᱟ ᱠᱚ ᱡᱚᱡᱚᱢ ᱠᱟᱱᱟ᱾ ᱟᱞᱮ ᱫᱚ ᱵᱟᱠᱚ ᱟᱹᱜᱩ ᱟᱠᱟᱫ ᱞᱮᱭᱟ᱾ এটা নোকিয়া না হয়তো। এই যে দেখ তো, এখানে কি লেখা আছে, ভালো করে পড় তো। এটা নোকিয়া হয়, এটা নোকাই সে। কাই বা মাল খায়া লিখছে নাকি? মাল খায়া বলে লিখছে। ᱨᱚᱲ ᱨᱚᱲ ᱢᱮ᱾ ᱱᱤᱛ ᱥᱩᱴ ᱵᱷᱟᱜᱟᱣ ᱠᱟᱛᱮ ᱫᱟᱠᱟ ᱡᱚᱢ ᱞᱮ ᱦᱮᱡ ᱟᱠᱟᱱᱟ᱾ ᱫᱟᱠᱟ ᱞᱮ ᱡᱚᱢ ᱠᱟᱱᱟ᱾ ᱛᱚ ᱨᱚᱛᱚᱱ, ᱪᱮᱫ ᱞᱮᱠᱟ ᱫᱟᱠᱟ ᱥᱤᱵᱤᱞ ᱠᱟᱱᱟ? ᱮᱠᱫᱚᱢ ᱥᱩᱯᱟᱨ᱾ ᱪᱮᱫ ᱩᱛᱩ? ᱱᱚᱣᱟ ᱵᱚᱭᱞᱟᱨ ᱠᱟᱱᱟ᱾ ᱵᱚᱭᱞᱟᱨ ᱠᱟᱱᱟ, ᱤᱱᱟᱹ ᱠᱟᱛᱮ ᱤᱭᱟᱹ ᱵᱚᱭᱞᱟᱨ ᱩᱛᱩ ᱟᱨ ᱫᱟᱹᱞᱤ᱾ ᱟᱨ ᱤᱭᱟᱹ ᱫᱟᱹᱞᱤ ᱢᱮᱱᱟᱜᱼᱟ᱾ ᱚᱱᱟ ᱤᱭᱟᱹ ᱪᱮᱫ ᱠᱚ ᱢᱮᱱᱟ? ᱤᱭᱟᱹ ᱫᱟᱹᱞᱤ᱾ ᱢᱟᱹᱨᱤᱪ ᱠᱚᱦᱚᱸ ᱟᱹᱰᱤ ᱥᱤᱵᱤᱞ ᱥᱤᱵᱤᱞ ᱜᱮ ᱧᱮᱞᱚᱜ ᱠᱟᱱᱟ᱾ ᱟᱹᱰᱤ ᱢᱚᱡᱽ ᱥᱤᱵᱤᱞ ᱠᱟᱱᱟ ᱮᱠᱫᱚᱢ᱾ ᱫᱟᱠᱟ ᱞᱮᱠᱟ ᱥᱤᱵᱤᱞ ᱠᱟᱱᱟ᱾ ᱵᱞᱚᱜᱤᱝ ᱵᱮᱱᱟᱣ ᱢᱮ, ᱟᱞᱚᱢ ᱨᱚᱲ ᱛᱟᱲᱟ᱾ ᱚ, ᱦᱟᱭ ᱜᱟᱭᱥ, ᱛᱮᱦᱮᱧ ᱫᱚ ᱱᱚᱰᱮ ᱥᱩᱴ ᱪᱟᱵᱟ ᱦᱩᱭᱱᱟ, ᱱᱚᱣᱟ ᱥᱚᱨᱚᱯᱟᱲᱟ ᱞᱳᱠᱮᱥᱚᱱ ᱨᱮᱫᱚ᱾ ᱧᱮᱞ ᱫᱟᱲᱮᱭᱟᱜ ᱠᱟᱱᱟ ᱵᱚᱱ, ᱱᱚᱣᱟ ᱛᱟᱦᱮᱸ ᱠᱟᱱᱟ ᱥᱚᱨᱚᱯᱟᱲᱟ ᱞᱳᱠᱮᱥᱚᱱ᱾ ᱟᱨ ᱮᱠᱪᱩᱭᱮᱞᱤ ᱱᱚᱰᱮ ᱥᱩᱴ ᱛᱮᱦᱮᱧ ᱠᱚᱢᱯᱞᱤᱴ ᱮᱱ ᱛᱟᱞᱮᱭᱟ᱾ ᱟᱫᱚ ᱥᱩᱴ ᱥᱩᱴ ᱛᱮ ᱱᱟᱭᱤᱴ ᱩᱛᱟᱹᱨ ᱮᱱᱟ᱾ ᱦᱟᱹᱱᱤ ᱵᱤᱱ ᱧᱮᱞ ᱠᱮᱫᱟ, ᱪᱟᱸᱫᱳ ᱱᱚᱝᱠᱟ ᱫᱚ ᱵᱚᱞᱮ ᱱᱩᱭ ᱫᱚ ᱤᱧ ᱱᱩᱠᱩ ᱧᱮᱞ ᱯᱮ᱾ ᱦᱟᱭ, ᱡᱚᱛᱚ ᱠᱚ ᱜᱩᱰ ᱱᱟᱭᱤᱴ᱾ ᱢᱩᱨᱡᱷᱟᱹ ᱪᱟᱵᱟᱭᱮᱱᱟ ᱠᱚ, ᱱᱩᱠᱩ ᱠᱚᱥᱴᱚ ᱠᱚ ᱚᱱᱟ ᱠᱷᱟᱹᱞᱤ ᱠᱚ ᱫᱩᱲᱩᱵ ᱠᱟᱱᱟ ᱟᱨ ᱵᱚᱞᱮ ᱠᱚ ᱢᱩᱨᱡᱷᱟᱹ ᱪᱟᱵᱟᱭᱮᱱᱟ, ᱟᱹᱰᱤ ᱟᱹᱲᱤᱥ ᱜᱮᱭᱟ ᱠᱚ᱾ ᱦᱮᱸ, ᱟᱨ ᱮᱠᱫᱚᱢ ᱠᱷᱚᱡ ᱫᱚ ᱱᱩᱠᱩ ᱫᱚ ᱫᱟᱠᱟ ᱵᱟᱝ ᱮᱢ ᱠᱟᱛᱮ ᱟᱥᱮᱱ ᱠᱚ ᱫᱩᱲᱩᱵ᱾ ᱟᱨ ᱱᱩᱭ ᱛᱟᱦᱮᱸ ᱠᱟᱱᱟ ᱮᱠᱴᱨᱤᱥ᱾ ᱦᱟᱭ, ᱦᱮᱞᱳᱭ ᱢᱮ᱾ ᱦᱟᱭ, ᱦᱮᱞᱳ, ᱮᱠᱴᱨᱤᱥ᱾ ᱵᱟᱹᱧ ᱨᱚᱲᱟ ᱪᱮᱫ ᱦᱚᱸ᱾ ᱱᱩᱭ ᱫᱚ ᱠᱟᱱᱟ ᱮᱠᱴᱨᱤᱥ᱾ ᱮᱠᱴᱨᱤᱥ ᱟᱨ 32 ᱦᱟᱱᱛᱮ ᱨᱮ᱾ ᱟᱨ ᱱᱩᱠᱤᱱ ᱦᱚᱸ ᱱᱟᱣᱟᱱ ᱠᱤᱱ᱾ ᱵᱚᱰᱳᱞᱮᱱᱰ ᱤᱭᱩᱱᱤᱵᱷᱟᱨᱥᱤᱴᱤ᱾ ᱦᱮᱸ, ᱵᱚᱰᱳᱞᱮᱱᱰ ᱤᱭᱩᱱᱤᱵᱷᱟᱨᱥᱤᱴᱤ᱾ ᱪᱤᱨᱟᱝ ᱰᱤᱥᱴᱨᱤᱠᱴ᱾ ᱟᱨ ᱪᱤᱨᱟᱝ ᱰᱤᱥᱴᱨᱤᱠᱴ᱾ ᱦᱮᱸ, ᱱᱩᱠᱩ ᱠᱚ ᱵᱞᱚᱜ ᱫᱟ ᱵᱟᱝ? ᱵᱟᱠᱚ ᱵᱞᱚᱜ ᱫᱟ᱾ ᱵᱞᱚᱜᱤᱝ ᱠᱚ᱾ ᱟᱨ ᱦᱟᱱᱤ ᱞᱟᱹᱜᱤᱫ ᱡᱮ ᱢᱚᱜ᱾ ᱟᱨ ᱴᱟᱢᱟᱴᱳ ᱠᱚ ᱦᱚᱸ ᱵᱮᱜᱽ ᱠᱚ ᱢᱮᱱᱟᱜ ᱛᱟᱞᱮᱭᱟ᱾ ᱟᱨ ᱦᱟᱱᱛᱮ ᱨᱮ ᱢᱤᱫᱴᱮᱡ ᱜᱟᱹᱰᱤ ᱢᱮᱱᱟᱜ ᱛᱟᱞᱮᱭᱟ᱾ ᱟᱨ ᱛᱮᱦᱮᱧᱟᱜ ᱞᱩᱠ ᱫᱚ ᱵᱟᱝ, ᱤᱧᱟᱹᱜ ᱫᱚ ᱦᱚᱸᱜᱼᱚᱝᱠᱟᱱᱟᱜ ᱦᱩᱭ ᱠᱟᱱ ᱛᱤᱧᱟᱹ᱾ ᱦᱚᱸᱜᱼᱚᱭ ᱜᱟᱭᱥ, ᱧᱮᱞ ᱫᱟᱲᱮᱭᱟᱜ ᱠᱟᱱᱟ ᱯᱮ, ᱦᱚᱸᱜᱼᱚᱝᱠᱟᱱᱟᱜ ᱞᱩᱠ ᱦᱩᱭ ᱠᱟᱱ ᱛᱤᱧᱟᱹ ᱤᱧ ᱫᱚ᱾ ᱛᱮᱦᱮᱧ ᱫᱚ ᱯᱩᱨᱟᱹ ᱱᱚᱝᱠᱟ ᱜᱟᱢᱪᱷᱟ ᱰᱮᱸᱜᱟ ᱠᱟᱛᱮ ᱜᱮ ᱫᱟᱬᱟ ᱦᱩᱭ ᱠᱟᱱ ᱛᱤᱧᱟᱹ, ᱯᱮᱱ ᱚᱲᱮᱡ ᱮᱱ ᱛᱤᱧᱟᱹ ᱚᱱᱟ ᱠᱷᱟᱹᱛᱤᱨ᱾ ᱟᱨ ᱪᱟᱞᱳ, ᱛᱮᱦᱮᱧᱟᱜ ᱞᱟᱹᱜᱤᱫ ᱛᱮᱫᱚ ᱤᱱᱟᱹᱜ ᱜᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱛᱟᱵᱚᱱ, ᱥᱮᱭᱟᱨ ᱛᱟᱵᱚᱱ, ᱠᱚᱢᱮᱱᱴ ᱛᱟᱵᱚᱱ ᱯᱮ᱾ ᱟᱨ ᱠᱚᱢᱮᱱᱴ ᱠᱟᱛᱮ ᱡᱟᱦᱟᱱᱟᱜ ᱜᱮᱯᱮ ᱠᱩᱞᱤ ᱫᱟᱲᱮᱭᱟᱹᱧᱟ᱾ ᱟᱨ ᱱᱤᱛ ᱫᱷᱟᱹᱵᱤᱡ ᱛᱮ ᱥᱟᱵᱥᱠᱨᱟᱭᱤᱵ ᱵᱟᱯᱮ ᱥᱟᱵᱥᱠᱨᱟᱭᱤᱵ ᱠᱷᱟᱱ ᱪᱮᱱᱮᱞ ᱥᱟᱵᱥᱠᱨᱟᱭᱤᱵ ᱯᱮ ᱟᱨ ᱵᱮᱞ ᱟᱭᱠᱚᱱ ᱠᱟᱹᱴᱤᱡ ᱫᱟᱵᱟᱣ ᱩᱛᱟᱹᱨ ᱯᱮ, ᱡᱮᱢᱚᱱ ᱱᱮᱠᱥᱴ ᱵᱷᱤᱰᱤᱭᱳ ᱨᱮ ᱱᱳᱴᱤᱯᱷᱤᱠᱮᱥᱚᱱ ᱟᱯᱮ ᱯᱮ ᱧᱟᱢ ᱢᱟ᱾ ᱚᱱᱟ ᱥᱩᱞᱛᱟᱱ ᱵᱚᱞᱚ ᱟᱠᱟᱱ, ᱥᱩᱞᱛᱟᱱ᱾ ᱟᱯᱮ ᱡᱚᱛᱚ ᱜᱟᱭᱟ ᱪᱟᱵᱟᱭᱮᱱ ᱯᱮ᱾ ᱤᱭᱩᱴᱩᱵᱽ ᱨᱮ ᱧᱮᱞ ᱠᱟᱫᱟ ᱥᱮ? ᱤᱭᱩᱴᱩᱵᱽ ᱨᱮ᱾ ᱩᱱᱠᱩ ᱪᱮᱫ ᱵᱮᱱᱟᱣ ᱠᱟᱱᱟ? ᱟᱨ ᱠᱩᱲᱤ, ᱦᱮᱸ, ᱩᱱᱤ ᱜᱮ ᱠᱩᱲᱤ ᱠᱟᱱᱟ᱾ ᱩᱱᱠᱩ ᱪᱮᱫ ᱵᱮᱱᱟᱣ ᱠᱟᱱᱟ? ᱫᱟᱢᱚᱜᱼᱟ, ᱫᱟᱢ᱾ ᱦᱮᱸ, ᱥᱩᱴ ᱨᱮᱭᱟᱜ ᱠᱚ ᱢᱮᱛᱟᱜᱼᱟ 15 ᱠᱮᱡᱤ᱾ ᱟᱯᱮ ᱫᱚ ᱟᱭᱩᱨᱵᱮᱫᱤᱠ ᱨᱟᱱ ᱡᱚᱢ ᱯᱮ᱾ ᱟᱭᱩᱨᱵᱮᱫᱤᱠ᱾ ᱥᱚᱭᱛᱟᱱᱮ ᱵᱚᱞᱚ ᱟᱠᱟᱫ ᱠᱚᱣᱟ᱾ ᱥᱟᱹᱨᱤ ᱥᱮ ᱱᱟᱥᱮ, ᱠᱩᱲᱪᱟᱹ ᱨᱟᱥᱮ, ᱜᱷᱟᱱᱴᱟ ᱞᱮᱯᱮᱨ ᱞᱮᱯᱮᱨ᱾